ᱥᱩᱱᱟᱹᱨᱟᱢ ᱥᱚᱨᱮᱱ ᱜᱚᱢᱠᱮ ᱛᱤᱠᱤᱱ ᱦᱚᱸ ᱛᱮᱦᱮᱧ ᱱᱚᱣᱟ ᱩᱲᱤᱥᱥᱟ ᱯᱚᱱᱚᱛ ᱨᱮ ᱟᱹᱞᱤᱧᱟᱜ ᱥᱩᱠᱢᱟ ᱥᱚᱨᱮᱱ ᱯᱟᱦᱴᱟ ᱥᱮᱫ ᱠᱷᱚᱱ ᱡᱟᱸᱜᱟ ᱯᱚᱨᱟᱭᱱᱤ ᱨᱮ ᱜᱚᱰ ᱡᱚᱦᱟᱨ ᱞᱤᱧ ᱪᱟᱞ ᱟᱠᱚ ᱠᱟᱱᱟᱞᱤᱧ, ᱜᱤᱫᱽᱨᱟᱹ ᱠᱚᱞᱤᱧ ᱯᱟᱲᱦᱟᱣ ᱠᱚᱣᱟ᱾ 2009 ᱠᱷᱚᱱ ᱫᱚ ᱠᱟᱹᱴᱤᱡ ᱠᱟᱹᱴᱤᱡ ᱜᱤᱫᱽᱨᱟᱹ ᱠᱚᱞᱤᱧ ᱯᱟᱲᱦᱟᱣ ᱠᱚᱣᱟ᱾ ᱯᱟᱲᱦᱟᱣ ᱯᱟᱲᱦᱟᱣ ᱛᱮᱞᱤᱧ ᱧᱮᱞ ᱠᱮᱫ ᱠᱚᱣᱟ, ᱡᱚᱛᱚ ᱠᱚ ᱢᱟᱨᱟᱝᱚᱜ ᱠᱟᱱᱟ, ᱡᱚᱛᱚᱣᱟᱜ ᱠᱚ ᱪᱮᱫᱚᱜ ᱠᱟᱱᱟ, ᱯᱟᱲᱦᱟᱣ ᱫᱚᱵᱚᱱ ᱯᱟᱲᱦᱟᱜ ᱠᱟᱱᱟ, ᱠᱤᱱᱛᱩ ᱡᱟᱦᱟᱸ ᱛᱮ ᱩᱯᱨᱩᱢ ᱵᱮᱱᱟᱜ ᱠᱟᱱᱟ, ᱡᱟᱦᱟᱸ ᱛᱮ ᱢᱤᱫᱴᱟᱝ ᱦᱳᱥᱴᱮᱞ ᱨᱮᱱᱟᱜ ᱥᱤᱴ ᱢᱤᱫᱴᱟᱝ ᱮᱢ ᱧᱟᱢᱮᱜᱼᱟ, ᱚᱱᱟ ᱫᱚ ᱥᱚᱢᱟᱡᱽ ᱫᱚ ᱛᱟᱭᱚᱢ ᱫᱚᱵᱚᱱ ᱵᱟᱹᱜᱤᱭᱟᱜ ᱠᱟᱱᱟ᱾ ᱚᱱᱟ ᱤᱫᱤ ᱠᱟᱛᱮ ᱛᱮᱦᱮᱧ ᱡᱟᱦᱟᱸᱭ ᱵᱚᱱ ᱦᱮᱡ ᱟᱠᱟᱱᱟ, ᱮᱸᱜᱟᱧ ᱠᱚ ᱟᱹᱯᱩᱧ ᱠᱚ, ᱱᱚᱰᱮ ᱡᱮᱢᱚᱱ ᱢᱮᱱᱟ ᱢᱚᱭᱩᱨᱵᱷᱚᱸᱡᱽ ᱨᱮᱫᱚ ᱱᱚᱝᱠᱟ ᱛᱮᱫᱚ ᱵᱚᱱ ᱦᱤᱥᱟᱹᱵᱟ 30 ᱞᱟᱠᱷ ᱦᱚᱲ ᱢᱮᱱᱟᱜ ᱠᱚᱣᱟ, ᱢᱤᱱᱤᱢᱟᱢ 15 ᱞᱟᱠᱷ ᱜᱟᱱ ᱫᱚ ᱮᱥᱴᱤ ᱢᱮᱱᱟᱜ ᱵᱚᱱᱟ ᱥᱟᱱᱛᱟᱲ, ᱚᱱᱟ ᱵᱷᱤᱛᱨᱤ ᱟᱹᱰᱤ ᱰᱷᱮᱨ ᱥᱟᱱᱛᱟᱲ ᱞᱟᱴᱟ ᱢᱩᱸᱰᱟᱹ ᱢᱟᱦᱞᱮ, ᱡᱟᱦᱟᱸᱭᱟᱜ ᱩᱯᱨᱩᱢ ᱛᱮ ᱟᱵᱚ ᱥᱠᱩᱞ ᱨᱮᱵᱚᱱ ᱚᱞᱚᱜ ᱠᱟᱱᱟ, ᱪᱟᱹᱠᱨᱤ ᱠᱟᱱᱟ ᱵᱚᱱ, ᱟᱵᱚᱣᱟᱜ ᱥᱚᱢᱟᱡᱽ ᱵᱚᱱ ᱵᱟᱧᱪᱟᱣᱮᱫᱼᱟ᱾ ᱱᱚᱣᱟ ᱫᱚ ᱡᱚᱠᱷᱚᱱ ᱮᱴᱟᱜ ᱥᱠᱩᱞᱮᱢ ᱪᱟᱞᱟᱜᱼᱟ, ᱮᱱᱠᱷᱟᱱ ᱫᱚ ᱚᱸᱰᱮ ᱫᱚ ᱪᱮᱫ ᱪᱤᱠᱟᱹᱜ ᱠᱟᱱᱟ? ᱟᱵᱚᱣᱟᱜ ᱥᱚᱢᱟᱡᱽ ᱫᱚᱵᱚᱱ ᱦᱤᱲᱤᱧᱮᱜᱼᱟ᱾ ᱦᱤᱲᱤᱧᱚᱜ ᱜᱮᱭᱟ, ᱚᱱᱟ ᱫᱚ ᱚᱴᱳᱢᱮᱴᱤᱠ, ᱤᱧᱟᱹᱜ ᱦᱚᱸ ᱟᱯᱮᱭᱟᱜ ᱦᱚᱸ ᱡᱚᱛᱚ ᱦᱚᱲᱟᱜ ᱜᱮ ᱪᱟᱵᱟᱜ ᱜᱮᱭᱟ᱾ ᱚᱱᱟ ᱞᱟᱹᱜᱤᱫ ᱛᱮ ᱟᱵᱚᱨᱮᱱ ᱜᱤᱫᱽᱨᱟᱹ ᱠᱚ ᱱᱤᱛᱚᱜ ᱚᱠᱛᱚ ᱡᱟᱦᱟᱸ ᱦᱮᱡ ᱟᱠᱟᱱᱟ, ᱟᱵᱚᱣᱟᱜ ᱵᱮᱵᱚᱥᱛᱷᱟ ᱵᱚᱱ ᱠᱮᱴᱮᱡᱟ᱾ ᱮᱱᱟ ᱨᱮᱠᱚ ᱞᱟᱹᱭ ᱠᱮᱜᱼᱟ, ᱤᱨᱟᱹᱞ ᱜᱚᱴᱟᱝ ᱜᱟᱱ ᱨᱮᱡᱤᱥᱴᱟᱨ ᱵᱚᱱ ᱢᱮᱱᱴᱮᱱᱟ᱾ ᱡᱮᱦᱮᱛᱩ ᱟᱹᱞᱤᱧ ᱫᱚ ᱠᱤᱧᱡᱷᱤᱨ ᱨᱮᱱ ᱫᱮᱥ ᱯᱟᱨᱟᱱᱤᱠ ᱠᱟᱱᱟᱞᱤᱧ, ᱚᱱᱠᱟᱜᱮ ᱟᱞᱮ ᱠᱤᱧᱡᱷᱤᱨ ᱴᱤᱢ ᱱᱚᱰᱮ ᱦᱚᱸᱞᱮ ᱦᱮᱡ ᱟᱠᱟᱱ ᱜᱮᱭᱟ ᱟᱹᱰᱤ ᱥᱟᱸᱜᱮ ᱜᱮ᱾ ᱥᱟᱱᱟᱢ ᱠᱚᱜᱮ ᱟᱹᱞᱤᱧ ᱥᱮᱫ ᱠᱷᱚᱱ ᱦᱚᱸ ᱥᱟᱨᱦᱟᱣ᱾ ᱡᱮᱢᱚᱱ ᱟᱹᱛᱩ ᱟᱹᱛᱩ ᱡᱮᱦᱮᱛᱩ 800, ᱟᱹᱰᱤ ᱰᱷᱮᱨ ᱟᱹᱛᱩ ᱞᱮ ᱫᱟᱬᱟ ᱟᱠᱟᱫᱼᱟ, ᱟᱨ ᱱᱩᱠᱩ ᱜᱚᱢᱠᱮ ᱡᱟᱦᱟᱸ ᱛᱮᱠᱚ ᱡᱷᱟᱲᱠᱷᱚᱸᱰ ᱥᱮᱫ ᱠᱷᱚᱱ ᱠᱚ ᱦᱮᱡ ᱟᱠᱟᱱᱟ, ᱯᱩᱨᱟᱹ ᱟᱹᱛᱩ ᱟᱹᱛᱩ ᱜᱨᱟᱣᱩᱱᱰ ᱨᱮᱵᱚᱱ ᱪᱟᱞᱟᱜᱼᱟ, ᱟᱵᱚ ᱪᱮᱫ ᱞᱮᱠᱟ ᱢᱮᱱᱟᱜ ᱵᱚᱱᱟ, ᱚᱠᱚᱭ ᱪᱮᱫ ᱮ ᱠᱟᱹᱢᱤ ᱠᱟᱱᱟ ᱚᱱᱟ ᱫᱚ ᱵᱟᱝᱟ᱾ ᱟᱨ ᱟᱵᱚᱨᱮᱱ ᱱᱩᱠᱩ ᱵᱤᱨ ᱵᱟᱱᱴᱟ ᱠᱚᱫᱚ ᱠᱚ ᱠᱟᱹᱢᱤ ᱟᱠᱟᱫᱼᱟ᱾ ᱯᱩᱭᱞᱩ ᱨᱮ ᱥᱟᱱᱟᱢ ᱠᱚ ᱡᱚᱦᱟᱨ᱾ ᱳᱰᱤᱥᱟ ᱯᱚᱱᱚᱛ ᱢᱚᱭᱩᱨᱵᱷᱚᱸᱡᱽ ᱥᱟᱨᱚᱥᱠᱚᱬᱟ ᱵᱚᱱᱚᱛ ᱟᱹᱛᱩ ᱰᱩᱝᱜᱽᱨᱤᱰᱤ᱾ ᱟᱹᱞᱤᱧ ᱧᱩᱛᱩᱢ ᱫᱚ ᱦᱩᱭᱩᱜ ᱠᱟᱱᱟ ᱯᱷᱩᱨᱢᱟᱱ ᱦᱟᱸᱥᱫᱟ, ᱱᱚᱣᱟ ᱵᱷᱚᱸᱡᱽ ᱠᱷᱮᱨᱣᱟᱲ ᱡᱩᱢᱤᱫ ᱨᱤᱱ ᱯᱨᱮᱥᱤᱰᱮᱱᱴ ᱠᱟᱱᱟᱞᱤᱧ᱾ ᱟᱨ ᱛᱮᱦᱮᱧ ᱱᱚᱜᱼᱚᱭ ᱡᱟᱦᱟᱸ ᱵᱚᱱ ᱧᱮᱞ ᱠᱮᱜᱼᱟ ᱵᱷᱤᱰᱤᱭᱳ ᱢᱟᱫᱽᱫᱷᱚᱢ ᱛᱮ, ᱡᱟᱦᱟᱸ ᱫᱚ ᱦᱩᱭᱩᱜ ᱠᱟᱱᱟ ᱰᱤᱥᱴᱨᱤᱠᱴ ᱞᱮᱵᱮᱞ ᱟᱹᱫᱤᱵᱟᱹᱥᱤ ᱠᱚᱱᱯᱷᱟᱨᱮᱱᱥ ᱫᱚᱦᱚ ᱠᱟᱱᱟ᱾ ᱟᱨ ᱱᱚᱣᱟ ᱟᱵᱚ ᱟᱹᱫᱤᱵᱟᱹᱥᱤ ᱠᱚ ᱞᱟᱹᱜᱤᱫ ᱢᱤᱫᱴᱤᱡ ᱥᱮᱪᱮᱫ ᱢᱤᱫᱴᱤᱡ ᱯᱨᱳᱜᱨᱟᱢ ᱫᱚᱦᱚ ᱠᱟᱱᱟ 2 ᱫᱤᱱ ᱞᱟᱹᱜᱤᱫ ᱱᱟᱦᱟᱜ, 27 28 ᱛᱟᱹᱨᱤᱠᱷ᱾ ᱟᱨ ᱛᱮᱦᱮᱧᱟᱜ ᱥᱤᱴ ᱫᱚ ᱱᱟᱦᱟᱜ ᱪᱟᱵᱟ ᱟᱠᱟᱱᱟ᱾ ᱜᱟᱯᱟ ᱜᱮ ᱱᱟᱦᱟᱜ ᱚᱱᱠᱟ ᱜᱮ ᱟᱨ ᱟᱵᱚ ᱱᱚᱣᱟ ᱥᱚᱝᱵᱤᱫᱷᱟᱱ ᱤᱫᱤ ᱠᱟᱛᱮ ᱦᱩᱭᱩᱜᱼᱟ ᱱᱟᱦᱟᱜ᱾ ᱛᱮᱦᱮᱧ ᱟᱵᱚᱨᱮᱱ ᱱᱮᱣᱛᱟ ᱯᱮᱲᱟ ᱛᱮᱠᱚ ᱥᱮᱴᱮᱨ ᱞᱮᱱᱟ ᱥᱩᱠᱩᱢᱟᱨ ᱜᱚᱢᱠᱮ ᱛᱟᱹᱠᱤᱱ ᱡᱷᱟᱲᱠᱷᱚᱸᱰ ᱠᱷᱚᱱᱟᱜ, ᱚᱱᱠᱟ ᱜᱮ ᱟᱭᱢᱟ ᱮᱥ ᱮᱥ ᱢᱟᱦᱟᱞᱤ ᱜᱚᱢᱠᱮ ᱛᱟᱹᱠᱤᱱ ᱟᱵᱚ ᱱᱚᱣᱟ ᱠᱚᱱᱯᱷᱟᱨᱮᱱᱥ ᱨᱮ ᱟᱹᱰᱤ ᱱᱟᱯᱟᱭ ᱱᱟᱯᱟᱭ ᱠᱟᱛᱷᱟ ᱠᱤᱱ ᱞᱟᱹᱭ ᱠᱮᱜᱼᱟ᱾ ᱟᱹᱰᱤ ᱠᱩᱥᱤ ᱞᱮ ᱵᱩᱡᱷᱟᱹᱣ ᱠᱮᱜᱼᱟ᱾ ᱡᱟᱭᱦᱳᱠ, ᱛᱮᱦᱮᱧ ᱱᱚᱣᱟ ᱟᱵᱚ ᱵᱷᱚᱸᱡᱽ ᱠᱷᱮᱨᱣᱟᱲ ᱡᱩᱢᱤᱫ ᱥᱟᱶᱛᱮ, ᱪᱮᱫ ᱠᱚ ᱢᱮᱱᱟ, ᱟᱵᱚ ᱢᱟᱥᱟ ᱟᱨᱢᱤ, ᱢᱟᱱᱮ ᱟᱹᱠᱤᱱ ᱥᱚᱝᱜᱚᱴᱷᱚᱱ ᱢᱮᱥᱟ ᱠᱟᱛᱮ ᱛᱮᱦᱮᱧ ᱟᱵᱚ ᱟᱹᱫᱤᱵᱟᱹᱥᱤ ᱠᱚ ᱞᱟᱹᱜᱤᱫ ᱠᱤᱱ ᱪᱤᱱᱛᱟᱹ ᱟᱠᱟᱫᱼᱟ᱾ ᱱᱟᱯᱟᱭ ᱰᱟᱦᱟᱨ ᱛᱮ ᱟᱠᱚᱣᱟᱜ ᱦᱚᱠ ᱚᱫᱷᱤᱠᱟᱨ ᱠᱚ ᱴᱷᱤᱠᱟᱹᱭ ᱢᱟ᱾ ᱚᱱᱟᱛᱮ ᱛᱮᱦᱮᱧ ᱱᱚᱣᱟ ᱟᱵᱚ ᱨᱟᱭᱨᱚᱝᱯᱩᱨ ᱛᱤᱱ ᱢᱤᱫᱩᱱ ᱠᱤᱱ ᱫᱚᱦᱚ ᱞᱮᱜᱼᱟ᱾ ᱟᱨ ᱛᱮᱦᱮᱧ ᱫᱚ ᱱᱟᱜ ᱪᱟᱵᱟ ᱠᱟᱱᱟ, ᱜᱟᱯᱟ ᱚᱱᱠᱟ ᱜᱮ ᱱᱟᱜ ᱛᱟᱵᱚᱱ ᱦᱩᱭᱩᱜᱼᱟ᱾ ᱟᱨ ᱡᱮᱢᱚᱱ ᱱᱚᱣᱟ ᱵᱷᱤᱰᱤᱭᱳ ᱠᱚ ᱧᱮᱞ ᱠᱟᱛᱮ ᱡᱮᱢᱚᱱ ᱡᱚᱛᱚ ᱦᱚᱲ ᱥᱮᱴᱮᱨᱚᱜ ᱢᱟ᱾ ᱜᱟᱯᱟ ᱦᱚᱸ ᱟᱵᱚ ᱥᱚᱝᱵᱤᱫᱷᱟᱱ ᱤᱫᱤ ᱠᱟᱛᱮ ᱱᱟᱜ ᱪᱚᱨᱪᱟ ᱢᱮᱱᱟᱜᱼᱟ, ᱟᱨ ᱱᱚᱣᱟ ᱵᱚ ᱟᱸᱡᱚᱢ ᱥᱟᱸᱜᱮᱭᱟ᱾ ᱟᱨ ᱴᱷᱤᱠ ᱱᱚᱣᱟ ᱚᱠᱟ ᱥᱚᱝᱵᱤᱫᱷᱟᱱ ᱚᱠᱟᱨᱮ ᱞᱟᱜᱟᱜᱼᱟ ᱟᱨ ᱚᱠᱟ ᱡᱟᱭᱜᱟ ᱨᱮ ᱢᱮᱱ ᱞᱮᱠᱷᱟᱱ ᱫᱚ ᱟᱵᱚ ᱠᱟᱹᱢᱤ ᱨᱮ ᱦᱩᱭᱩᱜ ᱛᱟᱵᱚᱱᱟ, ᱟᱨ ᱱᱚᱣᱟ ᱠᱚᱵᱚ ᱟᱸᱡᱚᱢ ᱥᱟᱸᱜᱮᱭᱟ᱾ ᱢᱟ ᱛᱚᱵᱮ ᱟᱹᱰᱤ ᱠᱩᱥᱤ ᱱᱚᱝᱠᱟ ᱠᱟᱛᱷᱟ ᱞᱤᱧ ᱫᱚᱦᱚ ᱠᱮᱫᱟ᱾ ᱟᱹᱵᱤᱱᱟᱜ ᱩᱯᱨᱩᱢ? ᱡᱚᱦᱟᱨ, ᱤᱧ ᱫᱚ ᱥᱩᱠᱩᱢᱟᱨ ᱥᱚᱨᱮᱱ ᱟᱨ ᱛᱮᱦᱮᱧ ᱦᱮᱡ ᱟᱠᱟᱱᱟ ᱱᱚᱣᱟ ᱨᱟᱭᱨᱚᱝᱯᱩᱨ ᱵᱟᱡᱟᱨ ᱛᱟᱞᱟᱨᱮ ᱠᱟᱞᱭᱟᱱᱤ ᱢᱚᱱᱰᱚᱯ᱾ ᱟᱨ ᱱᱚᱰᱮ 2 ᱫᱤᱱᱟᱜ ᱥᱮᱢᱞᱮᱫ ᱫᱚᱦᱚ ᱟᱠᱟᱱᱟ, ᱡᱟᱦᱟᱸ ᱫᱚ ᱥᱟᱢᱟᱡᱤᱠ ᱟᱨ ᱥᱚᱝᱵᱤᱫᱷᱟᱱᱤᱠ ᱵᱤᱥᱚᱭ ᱵᱤᱱᱫᱩ ᱨᱮ᱾ ᱟᱨ ᱛᱮᱦᱮᱧ ᱢᱤᱫ ᱫᱤᱱᱟᱜ ᱥᱮᱢᱞᱮᱫ ᱫᱚ ᱯᱩᱨᱟᱹᱣ ᱜᱚᱫ ᱟᱠᱟᱱᱟ᱾ ᱟᱨ ᱛᱮᱦᱮᱧ ᱟᱹᱰᱤ ᱟᱭᱢᱟ ᱡᱩᱣᱟᱹᱱ ᱠᱚᱲᱟ ᱜᱤᱫᱽᱨᱟᱹ, ᱠᱩᱲᱤ ᱜᱤᱫᱽᱨᱟᱹ ᱥᱟᱶ ᱥᱟᱶᱛᱮ ᱢᱟᱹᱡᱷᱤ ᱠᱚ ᱪᱮ ᱥᱚᱢᱟᱡᱽ ᱫᱚᱨᱚᱫᱤᱭᱟᱹ, ᱥᱩᱥᱟᱹᱨᱤᱭᱟᱹ ᱠᱚᱠᱚ ᱥᱮᱴᱮᱨ ᱞᱮᱱᱟ᱾ ᱟᱨ ᱩᱱᱠᱩ ᱛᱟᱞᱟ ᱨᱮᱜᱮ ᱤᱧ ᱫᱚᱦᱚ ᱞᱮᱫᱟ ᱠᱤ ᱥᱚᱢᱟᱡᱽ ᱚᱠᱟ ᱞᱮᱠᱟᱛᱮ ᱱᱟᱯᱟᱭᱚᱜᱼᱟ, ᱱᱤᱨᱟᱹᱭ ᱨᱮ ᱛᱟᱦᱮᱱᱟ ᱟᱨ ᱢᱟᱲᱟᱝ ᱥᱮᱫ ᱞᱟᱦᱟᱜᱼᱟ, ᱚᱱᱟ ᱤᱫᱤ ᱠᱟᱛᱮ ᱜᱨᱟᱢ ᱥᱚᱵᱷᱟ ᱵᱤᱥᱚᱭ ᱨᱮ ᱜᱟᱞᱢᱟᱨᱟᱣ ᱦᱩᱭᱮᱱᱟ᱾ ᱜᱨᱟᱢ ᱥᱚᱵᱷᱟ ᱦᱟᱨ ᱢᱟᱹᱦᱱᱟᱹ ᱨᱮ ᱢᱤᱫᱴᱤᱡ ᱠᱚᱢ ᱥᱮ ᱠᱚᱢ ᱫᱩᱲᱩᱵ ᱠᱚᱨᱟᱣ ᱠᱟᱛᱮ ᱟᱹᱛᱩ ᱨᱮᱱᱟᱜ ᱡᱟᱦᱟᱸ ᱜᱮ ᱥᱚᱢᱚᱥᱥᱟ ᱢᱮᱱᱟᱜᱼᱟ, ᱱᱚᱣᱟ ᱠᱚ ᱥᱚᱫᱚᱨ ᱠᱟᱛᱮ, RI ᱠᱚ ᱥᱟᱶ ᱫᱩᱲᱩᱵ ᱠᱟᱛᱮ, BDO, CO ᱡᱟᱦᱟᱸ ᱜᱮ ᱰᱮᱵᱷᱞᱚᱯᱢᱮᱱᱴ ᱤᱥᱩ ᱢᱮᱱᱟᱜᱼᱟ, ᱱᱚᱣᱟ ᱨᱮ ᱫᱩᱲᱩᱵ ᱠᱟᱛᱮ, ᱚᱱᱠᱟ ᱜᱮ 3 ᱢᱟᱹᱦᱱᱟᱹ ᱨᱮ ᱠᱚᱢ ᱥᱮ ᱠᱚᱢ ᱛᱚᱨᱚᱯ ᱢᱤᱫᱩᱱ ᱫᱩᱲᱩᱵ ᱦᱩᱭᱩᱜ ᱫᱚᱨᱠᱟᱨᱚᱜ ᱠᱟᱱᱟ, ᱯᱟᱨᱜᱟᱱᱟ ᱠᱚ ᱟᱨ ᱟᱭᱢᱟ ᱢᱟᱹᱡᱷᱤ ᱠᱚ ᱥᱟᱶᱛᱮ᱾ ᱚᱱᱠᱟ ᱜᱮ ᱫᱤᱥᱚᱢ ᱥᱛᱚᱨ ᱨᱮ ᱫᱩᱲᱩᱵ ᱦᱩᱭᱩᱜ ᱫᱚᱨᱠᱟᱨᱚᱜ ᱠᱟᱱᱟ, ᱠᱚᱢ ᱥᱮ ᱠᱚᱢ ᱥᱮᱨᱢᱟ ᱯᱤᱪᱷᱤ ᱠᱚᱢ ᱥᱮ ᱠᱚᱢ ᱢᱤᱫᱴᱤᱡ ᱥᱮᱢᱞᱮᱫ ᱫᱚ ᱦᱩᱭᱩᱜ ᱫᱚᱨᱠᱟᱨᱚᱜ ᱠᱟᱱᱟ᱾ ᱚᱱᱟ ᱥᱟᱶ ᱥᱟᱶᱛᱮ ᱡᱩᱣᱟᱹᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱥᱟᱢᱟᱡᱤᱠ ᱫᱟᱭᱤᱛᱛᱚ, ᱚᱞ ᱛᱚᱞ ᱨᱮᱱᱟᱜ ᱡᱟᱦᱟᱸ ᱛᱤᱱᱟᱹᱜ ᱠᱟᱹᱢᱤ ᱦᱚᱨᱟ ᱢᱮᱱᱟᱜᱼᱟ, ᱡᱟᱠᱤ ᱟᱵᱚᱨᱮᱱ ᱢᱟᱹᱡᱷᱤ ᱦᱟᱲᱟᱢ ᱠᱚᱫᱚ ᱩᱱᱟᱹᱜ ᱚᱞᱚᱜ ᱯᱟᱲᱦᱟᱜ ᱠᱚᱫᱚ ᱵᱟᱹᱱᱩᱜ ᱠᱚᱣᱟ, ᱢᱮᱱᱠᱷᱟᱱ ᱠᱤᱪᱷᱩ ᱠᱤᱪᱷᱩ ᱫᱚ ᱢᱮᱱᱟᱜ ᱠᱚᱣᱟ᱾ ᱮᱱ ᱨᱮᱦᱚᱸ ᱢᱟᱹᱡᱷᱤ ᱦᱟᱲᱟᱢ ᱠᱚ ᱟᱹᱰᱤᱜᱟᱱ ᱚᱞᱚᱜ ᱯᱟᱲᱦᱟᱜ ᱠᱟᱹᱢᱤ ᱨᱮᱫᱚ ᱵᱟᱝ ᱡᱷᱟᱹᱞᱤ ᱠᱟᱛᱮᱫ ᱡᱩᱣᱟᱹᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱚᱞᱚᱜ ᱯᱟᱲᱦᱟᱜ ᱠᱟᱹᱢᱤ ᱨᱮᱫᱚ ᱠᱟᱹᱢᱤ ᱫᱚᱨᱠᱟᱨᱚᱜ ᱠᱟᱱᱟ᱾ ᱚᱱᱟ ᱥᱟᱶᱛᱮ ᱥᱚᱝᱵᱤᱫᱷᱟᱱ ᱨᱮᱱᱟᱜ ᱯᱟᱸᱪᱣᱤ ᱚᱱᱩᱥᱩᱪᱤ ᱤᱫᱤ ᱠᱟᱛᱮ ᱜᱟᱞᱢᱟᱨᱟᱣ ᱦᱩᱭᱱᱟ᱾ ᱠᱤ ᱫᱚᱦᱚᱭᱮᱱᱟ, ᱚᱱᱟ ᱫᱚ ᱯᱟᱸᱪᱣᱤ ᱚᱱᱩᱥᱩᱪᱤ ᱪᱷᱮᱛᱨᱚ ᱠᱟᱱᱟ, ᱯᱩᱨᱱᱚᱛᱟ ᱯᱟᱸᱪᱣᱤ ᱚᱱᱩᱥᱩᱪᱤ ᱪᱷᱮᱛᱨᱚ ᱠᱟᱱᱟ ᱢᱚᱭᱩᱨᱵᱷᱚᱸᱡᱽ ᱫᱚ᱾ ᱞᱮᱠᱤᱱ ᱱᱚᱰᱮ ᱜᱨᱟᱢ ᱥᱚᱵᱷᱟ ᱨᱮᱱᱟᱜ ᱡᱟᱦᱟᱸ ᱨᱟᱭᱤᱴᱥ ᱢᱟᱹᱡᱷᱤ ᱵᱟᱵᱟ ᱠᱚ ᱧᱟᱢ ᱫᱚᱨᱠᱟᱨ, ᱱᱚᱣᱟ ᱠᱚ ᱱᱚᱰᱮ ᱜᱚᱨᱢᱮᱱᱴ ᱵᱟᱭ ᱮᱢᱟ ᱠᱚ ᱠᱟᱱᱟ᱾ ᱤᱵᱷᱮᱱ ᱚᱱᱟ ᱥᱟᱶᱛᱮ ᱱᱚᱣᱟ ᱫᱚ ᱟᱹᱰᱤ ᱢᱟᱨᱟᱝ ᱡᱤᱞᱟ ᱠᱟᱱᱟ, 26 ᱵᱞᱚᱠ ᱛᱮ ᱡᱤᱞᱟ ᱵᱮᱱᱟᱣ ᱟᱠᱟᱱᱟ᱾ ᱟᱨ ᱱᱚᱣᱟ 26 ᱵᱞᱚᱠ ᱨᱮ ᱠᱚᱢ ᱥᱮ ᱠᱚᱢ ᱡᱟᱦᱟᱸ ᱯᱨᱟᱣᱫᱷᱟᱱ ᱢᱮᱱᱟᱜᱼᱟ, ᱚᱱᱟ ᱯᱨᱟᱣᱫᱷᱟᱱ ᱠᱮ ᱛᱟᱦᱟᱛ DC ᱠᱚᱠᱚ ᱥᱟᱸᱜᱮᱜ ᱢᱟ, ᱡᱤᱞᱟ ᱥᱮᱯᱟᱨᱮᱥᱚᱱ ᱡᱩᱫᱤ ᱦᱩᱭ ᱫᱟᱲᱮᱭᱟᱜ ᱠᱷᱟᱱ ᱢᱟ ᱦᱩᱭᱩᱜ ᱢᱟ, ᱟᱨ DC ᱠᱚ ᱟᱨᱚ ᱠᱚ ᱵᱟᱹᱲᱛᱤᱜ ᱢᱟ, SSP, SP ᱠᱚᱠᱚ ᱵᱟᱹᱲᱛᱤᱜᱼᱟ᱾ ᱚᱱᱟ ᱥᱟᱶ ᱥᱟᱶᱛᱮ ᱜᱟᱞᱢᱟᱨᱟᱣ ᱦᱩᱭᱱᱟ ᱠᱤ ᱥᱚᱢᱟᱡᱽ ᱨᱮ ᱟᱜᱟᱢ ᱫᱤᱱ ᱟᱵᱚ ᱚᱠᱟ ᱞᱮᱠᱟ ᱵᱚᱱ ᱠᱟᱹᱢᱤᱭᱟ᱾ ᱡᱟᱦᱟᱸ ᱞᱮᱠᱟ ᱥᱚᱢᱟᱡᱽ ᱨᱮ ᱟᱴᱴᱤ ᱨᱮᱡᱤᱥᱴᱟᱨ ᱨᱮᱱᱟᱜ ᱠᱟᱛᱷᱟ ᱫᱚᱦᱚᱭᱮᱱᱟ ᱠᱤ ᱟᱴᱴᱤ ᱨᱮᱡᱤᱥᱴᱟᱨ ᱡᱟᱱᱟᱢ ᱠᱷᱚᱱ ᱜᱩᱨ ᱦᱟᱹᱵᱤᱡ ᱡᱟᱦᱟᱸ ᱠᱚ ᱨᱮᱡᱤᱥᱴᱟᱨ ᱵᱮᱱᱟᱣ ᱟᱠᱟᱱᱟ, ᱚᱱᱟ ᱨᱮᱡᱤᱥᱴᱟᱨ ᱨᱮ ᱠᱟᱹᱢᱤ ᱦᱩᱭᱩᱜᱼᱟ᱾ ᱡᱟᱦᱟᱸ ᱞᱮᱠᱟ ᱵᱟᱯᱞᱟ ᱨᱮᱡᱤᱥᱴᱟᱨ, ᱵᱷᱟᱸᱰᱟᱱ ᱠᱩᱰᱟᱹᱱ ᱨᱮᱡᱤᱥᱴᱟᱨ, ᱜᱚᱡ ᱜᱩᱨ ᱨᱮᱡᱤᱥᱴᱟᱨ, ᱪᱮ ᱡᱟᱱᱟᱢ ᱪᱷᱩᱛ ᱪᱷᱟᱹᱴᱭᱟᱹᱨ ᱨᱮᱡᱤᱥᱴᱟᱨ, ᱟᱨᱦᱚᱸ ᱮᱠᱟᱣᱩᱱᱴᱮᱱᱴ ᱨᱮᱡᱤᱥᱴᱟᱨ, ᱦᱚᱲ ᱞᱮᱠᱷᱟ ᱨᱮᱡᱤᱥᱴᱟᱨ, ᱥᱮ ᱟᱭᱢᱟ ᱟᱪᱟᱨ ᱵᱤᱪᱟᱹᱨ ᱟᱨ ᱵᱚᱸᱜᱟ ᱵᱩᱨᱩ ᱨᱮᱡᱤᱥᱴᱟᱨ ᱠᱚ ᱤᱫᱤ ᱠᱟᱛᱮᱫ ᱜᱟᱞᱢᱟᱨᱟᱣ ᱦᱩᱭᱮᱱᱟ᱾ ᱢᱟᱹᱡᱷᱤ ᱦᱟᱲᱟᱢᱟᱜ ᱞᱮᱴᱟᱨ ᱯᱮᱰ ᱤᱫᱤ ᱠᱟᱛᱮ ᱜᱟᱞᱢᱟᱨᱟᱣ ᱦᱩᱭᱮᱱᱟ, ᱢᱟᱹᱡᱷᱤ ᱦᱟᱲᱟᱢᱟᱜ ᱥᱴᱟᱢᱯ ᱠᱚ ᱤᱫᱤ ᱠᱟᱛᱮ ᱜᱟᱞᱢᱟᱨᱟᱣ ᱦᱩᱭᱮᱱᱟ᱾ ᱚᱱᱠᱟᱜᱮ ᱡᱩᱣᱟᱹᱱ ᱠᱚ ᱥᱚᱦᱮᱫ ᱞᱮᱠᱟᱛᱮ ᱥᱚᱢᱟᱡᱽ ᱨᱮ ᱜᱚᱲᱚ ᱠᱚ ᱮᱢᱟ ᱠᱚᱢᱟ᱾ ᱚᱱᱟ ᱥᱟᱶ ᱥᱟᱶᱛᱮ ᱟᱭᱢᱟ ᱟᱨᱚ ᱴᱨᱮᱱᱤᱝ ᱪᱟᱞᱟᱜᱼᱟ᱾ ᱜᱟᱯᱟ ᱠᱤᱱ ᱦᱤᱡᱩᱜ ᱠᱟᱱᱟ ᱠᱨᱤᱥᱱᱟ ᱦᱟᱸᱥᱫᱟ ᱛᱟᱹᱠᱤᱱ, ᱟᱨ ᱚᱱᱟ ᱥᱟᱶᱛᱮ ᱥᱚᱝᱠᱚᱨ ᱥᱮᱱ ᱢᱟᱦᱟᱞᱤ ᱛᱟᱹᱠᱤᱱᱟᱜ ᱦᱚᱸ ᱜᱟᱯᱟ ᱢᱮᱱᱟᱜ ᱟᱠᱟᱫᱟ᱾ ᱚᱱᱟᱛᱮ ᱡᱟᱦᱟᱸᱭ ᱠᱚ ᱡᱩᱫᱤ ᱵᱟᱝ ᱵᱚᱱ ᱥᱮᱴᱮᱨ ᱞᱮᱱᱟ ᱛᱮᱦᱮᱧ, ᱩᱱᱠᱩ ᱠᱚᱴᱷᱮᱱ ᱟᱹᱞᱤᱧᱟᱜ ᱱᱮᱦᱚᱨ ᱢᱮᱱᱟᱜᱼᱟ, ᱢᱟ ᱥᱮᱴᱮᱨᱚᱜ ᱢᱟᱵᱚᱱ᱾ ᱟᱹᱰᱤ ᱥᱟᱺᱜᱤᱧ ᱠᱷᱚᱱ ᱟᱞᱮ ᱦᱚᱸᱞᱮ ᱦᱮᱡ ᱟᱠᱟᱱᱟ ᱢᱤᱫ ᱵᱟᱨ ᱠᱟᱛᱷᱟ ᱟᱯᱮ ᱴᱷᱮᱱ ᱥᱚᱫᱚᱨ ᱞᱟᱹᱜᱤᱫ, ᱟᱨ ᱵᱟᱝ ᱥᱟᱶ ᱥᱟᱶ ᱛᱮᱵᱚᱱ ᱠᱟᱹᱢᱤᱭᱟ ᱢᱤᱫ ᱠᱟᱛᱮ, ᱱᱚᱣᱟ ᱠᱚ ᱩᱭᱦᱟᱹᱨ ᱠᱟᱛᱮ ᱞᱮ ᱦᱮᱡ ᱟᱠᱟᱱᱟ᱾ ᱟᱨ ᱛᱮᱦᱮᱧ ᱟᱹᱰᱤᱜᱟᱱ ᱠᱩᱠᱞᱤ ᱛᱟᱦᱮᱸᱜᱼᱟ ᱢᱟᱹᱡᱷᱤ ᱦᱟᱲᱟᱢ ᱠᱚᱣᱟᱜ, ᱥᱚᱢᱟᱡᱽ ᱨᱮᱱᱟᱜ ᱫᱷᱟᱯ ᱨᱮᱱᱟᱝ ᱵᱮᱥᱟᱜ ᱵᱟᱹᱲᱤᱡᱟᱜ ᱥᱚᱢᱟᱡᱽ ᱨᱮ ᱛᱟᱦᱮᱱ ᱜᱮᱭᱟ᱾ ᱟᱫᱚ ᱱᱚᱣᱟ ᱠᱚ ᱤᱫᱤ ᱠᱟᱛᱮ ᱜᱮ ᱫᱩ ᱯᱟᱹᱪᱷᱤᱭᱟᱹ ᱜᱟᱞᱢᱟᱨᱟᱣ ᱦᱚᱸ ᱦᱩᱭᱮᱱᱟ᱾ ᱟᱨ ᱟᱹᱰᱤ ᱪᱮᱦᱨᱟ ᱡᱩᱣᱟᱹᱱ ᱚᱞᱚᱜ ᱯᱟᱲᱦᱟᱜ ᱯᱟᱹᱴᱷᱩᱣᱟᱹ ᱠᱚ ᱟᱹᱰᱤ ᱥᱟᱸᱜᱮ ᱠᱚ ᱛᱟᱦᱮᱸᱜᱼᱟ, ᱞᱟᱜᱽ ᱵᱷᱟᱜᱽ ᱛᱮᱦᱮᱧ 250 ᱠᱷᱚᱱ ᱪᱮᱛᱟᱱ ᱠᱚ ᱛᱟᱦᱮᱸᱜᱼᱟ, ᱡᱟᱦᱟᱸ ᱫᱚ ᱟᱹᱰᱤ ᱵᱮᱥ ᱯᱚᱡᱤᱥᱚᱱ ᱠᱟᱱᱟ ᱱᱚᱣᱟ ᱵᱟᱡᱟᱨ ᱛᱟᱞᱟᱨᱮ, ᱥᱟᱦᱟᱨ ᱵᱟᱡᱟᱨ ᱛᱟᱞᱟᱨᱮ᱾ ᱟᱥᱟᱭᱟᱹᱧ ᱱᱚᱝᱠᱟ ᱜᱮ ᱜᱟᱯᱟ ᱦᱚᱸᱠᱚ ᱥᱮᱴᱮᱨᱚᱜᱼᱟ᱾ ᱟᱨ ᱜᱟᱯᱟ ᱦᱚᱸ ᱠᱨᱤᱥᱱᱟ ᱦᱟᱸᱥᱫᱟ ᱜᱚᱢᱠᱮ ᱛᱟᱹᱠᱤᱱᱟᱜ ᱥᱮᱛᱟᱜ ᱵᱮᱲᱟ ᱟᱹᱞᱤᱧᱟᱜ ᱦᱚᱸ ᱵᱨᱤᱯᱷᱤᱝ ᱡᱟᱦᱟᱸ ᱵᱟᱹᱠᱤ ᱛᱟᱦᱮᱸᱜᱼᱟ ᱚᱱᱟ ᱠᱚ, ᱟᱨ ᱥᱟᱶᱛᱮ ᱥᱚᱝᱠᱚᱨ ᱥᱮᱱ ᱢᱟᱦᱟᱞᱤ ᱥᱳᱥᱟᱞ ᱮᱠᱴᱤᱵᱷᱤᱥᱴ ᱡᱟᱦᱟᱸᱭ ᱫᱚ RTI ᱮᱠᱴᱤᱵᱷᱤᱥᱴ ᱠᱤᱱ ᱠᱟᱱᱟ, ᱩᱱᱠᱤᱱᱟᱜ ᱦᱚᱸ ᱠᱟᱛᱷᱟ ᱵᱚᱱ ᱟᱸᱡᱚᱢᱟ᱾ ᱚᱱᱟ ᱥᱟᱶᱛᱮ ᱠᱚ ᱦᱮᱡ ᱞᱮᱱᱟ ᱛᱮᱦᱮᱧ ᱠᱮᱣᱡᱷᱚᱨ ᱠᱷᱚᱱ ᱠᱚ ᱦᱮᱡ ᱟᱠᱟᱱᱟ, ᱵᱟᱞᱮᱥᱚᱨ ᱠᱷᱚᱱ ᱠᱚ ᱦᱮᱡ ᱟᱠᱟᱱᱟ, ᱟᱨ ᱥᱟᱨᱦᱟᱣ ᱜᱮ ᱟᱨᱚ 26ᱴᱤ ᱵᱞᱚᱠ ᱠᱷᱚᱱ ᱠᱤᱪᱷᱩ ᱠᱤᱪᱷᱩ ᱠᱷᱚᱱ ᱠᱚ ᱦᱮᱡ ᱟᱠᱟᱱᱟ᱾ ᱟᱹᱰᱤ ᱟᱭᱢᱟ ᱥᱟᱨᱦᱟᱣ ᱩᱱᱠᱩ ᱠᱚᱦᱚᱸ᱾ ᱱᱤᱭᱟᱹ ᱠᱚ ᱢᱮᱱ ᱠᱟᱛᱮ ᱜᱮ ᱥᱟᱱᱟᱢ ᱠᱚ ᱡᱚᱦᱟᱨ᱾